ᱛᱮᱦᱮᱧ ᱫᱚ ᱩᱞ ᱡᱚᱢ ᱦᱩᱭᱩᱜ ᱠᱟᱱᱟ, ᱯᱷᱟᱥᱴ ᱴᱟᱭᱤᱢ ᱱᱤᱭᱟᱹ ᱥᱮᱨᱢᱟ ᱨᱮᱱᱟᱜ᱾ ᱪᱤᱠᱟᱹᱭᱮᱱᱟ? S E V E N. ᱛᱚ ᱥᱟᱱᱟᱢ ᱠᱚᱜᱮ ᱡᱚᱦᱟᱨ ᱜᱮ᱾ ᱛᱮᱦᱮᱧᱟᱜ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱤᱛᱚᱜ ᱚᱠᱛᱚ ᱞᱟᱹᱭ ᱞᱮᱠᱷᱟᱱ ᱫᱚ ᱥᱮᱛᱟᱜ ᱨᱮᱱᱟᱜ 6:30 ᱵᱟᱡᱮ ᱦᱩᱭᱩᱜ ᱠᱟᱱᱟ᱾ ᱟᱨ ᱤᱧ ᱫᱚ ᱱᱤᱛᱚᱜ ᱜᱤᱧ ᱵᱮᱨᱮᱫ ᱟᱠᱟᱱᱟ᱾ ᱟᱨ ᱵᱟᱹᱦᱩ ᱫᱚ? ᱤᱧ ᱫᱚ ᱮᱱᱟᱱ ᱨᱮᱧ ᱵᱮᱨᱮᱫ ᱟᱠᱟᱱ ᱛᱮ ᱫᱟᱠᱟᱧ ᱪᱚᱸᱫᱟ ᱟᱠᱟᱫᱼᱟ᱾ ᱟᱨ ᱵᱟᱹᱦᱩ ᱫᱚ ᱮᱱᱟᱱ ᱨᱮᱜᱮ ᱵᱮᱨᱮᱫ ᱟᱠᱟᱱᱟᱭ ᱟᱨ ᱫᱟᱠᱟᱭ ᱪᱚᱸᱫᱟ ᱟᱠᱟᱫᱼᱟ ᱱᱤᱛᱚᱜ ᱫᱚ᱾ ᱟᱨ ᱵᱤᱴᱤ ᱦᱚᱸ ᱮᱱᱟᱱ ᱨᱮᱜᱮ ᱵᱮᱨᱮᱫ ᱟᱠᱟᱱᱟᱭ᱾ ᱤᱧ ᱜᱮ ᱡᱚᱛᱚ ᱠᱷᱚᱱᱟᱜ ᱛᱟᱭᱚᱢ ᱤᱧ ᱵᱮᱨᱮᱫ ᱟᱠᱟᱱᱟ᱾ ᱟᱨ ᱤᱧ ᱫᱚ ᱟᱹᱰᱤ ᱞᱮᱴ ᱠᱟᱛᱮ ᱦᱚᱞᱟ ᱧᱤᱫᱟᱹᱧ ᱡᱟᱹᱯᱤᱫ ᱟᱠᱟᱫᱼᱟ᱾ ᱛᱚ ᱦᱚᱞᱟ ᱧᱤᱫᱟᱹ 12:30 ᱵᱟᱡᱮ ᱜᱟᱱ ᱥᱮᱫ ᱤᱧ ᱡᱟᱹᱯᱤᱫ ᱟᱠᱟᱫᱼᱟ᱾ ᱛᱚ ᱤᱧ ᱫᱚ ᱚᱱᱟ ᱵᱷᱤᱰᱤᱭᱳ ᱠᱚᱧ ᱮᱰᱤᱴ ᱵᱟᱲᱟᱭᱮᱫ ᱛᱟᱦᱮᱱᱟ, ᱚᱱᱟ ᱥᱚᱨᱴ ᱵᱷᱤᱰᱤᱭᱳ ᱡᱟᱦᱟᱸ ᱞᱮ ᱵᱮᱱᱟᱣ ᱞᱮᱫ ᱛᱟᱦᱮᱱᱟ ᱦᱟᱱᱮ ᱢᱤᱫ ᱫᱤᱱ, ᱚᱱᱟ ᱠᱚ ᱵᱟᱹᱠᱤ ᱢᱮᱱᱟᱜ ᱜᱮᱭᱟ᱾ ᱛᱚ ᱚᱱᱟᱜᱤᱧ ᱮᱰᱤᱴ ᱵᱟᱲᱟᱭᱮᱫ ᱛᱟᱦᱮᱱᱟ, ᱚᱱᱟ ᱠᱷᱟᱹᱛᱤᱨ ᱩᱱᱟᱹᱜ ᱧᱤᱫᱟᱹ ᱛᱤᱧ ᱡᱟᱹᱯᱤᱫ ᱟᱠᱟᱫᱼᱟ, ᱵᱩᱡᱷᱟᱹᱣ᱾ ᱟᱨ ᱪᱮᱫ ᱞᱮᱠᱟ ᱢᱮᱱᱟᱜ ᱯᱮᱭᱟ? ᱛᱚ ᱟᱥᱟᱭᱟᱹᱧ ᱱᱟᱯᱟᱭ ᱜᱮ ᱯᱟᱞᱮ ᱢᱮᱱᱟᱜ ᱯᱮᱭᱟ᱾ ᱛᱚ ᱟᱞᱮ ᱢᱟ ᱯᱩᱨᱟᱹ ᱱᱟᱯᱟᱭ ᱨᱮᱜᱮ ᱢᱮᱱᱟᱜ ᱞᱮᱭᱟ, ᱱᱚᱜᱼᱚᱭ ᱯᱮ ᱧᱮᱞ ᱫᱟᱲᱮᱭᱟᱞᱮ ᱠᱟᱱ ᱜᱮᱭᱟ᱾ ᱟᱨ ᱵᱤᱴᱤ ᱦᱚᱸ ᱯᱩᱨᱟᱹ ᱱᱟᱯᱟᱭ ᱨᱮᱜᱮ ᱢᱮᱱᱟᱭᱟ᱾ ᱵᱤᱴᱤ, ᱱᱟᱯᱟᱭ ᱨᱮᱜᱮ ᱢᱮᱱᱟᱢᱟ ᱥᱮ? ᱟᱨ ᱵᱤᱴᱤ ᱫᱚ ᱥᱮᱛᱟᱜ ᱠᱷᱚᱱ ᱜᱮ ᱠᱷᱮᱞ ᱵᱟᱲᱟᱭᱮᱫᱼᱟ ᱱᱮᱛᱟᱨ ᱫᱚ᱾ ᱱᱮᱛᱟᱨ ᱫᱚ ᱯᱟᱲᱦᱟᱣ ᱠᱚᱫᱚ ᱵᱟᱭ ᱩᱭᱦᱟᱹᱨ ᱵᱟᱲᱟᱭᱮᱫᱼᱟ᱾ ᱛᱤᱨᱮᱢ ᱢᱮᱛᱟᱭᱟ ᱯᱟᱲᱦᱟᱣ, ᱛᱚᱵᱮ ᱮᱱᱟ ᱜᱮ ᱯᱟᱲᱦᱟᱜ ᱠᱟᱱᱟᱭ, ᱟᱨ ᱵᱟᱝᱠᱷᱟᱱ ᱫᱚ ᱵᱟᱭ ᱯᱟᱲᱦᱟᱜ ᱠᱟᱱᱟ᱾ ᱟᱫᱚ ᱦᱟᱸᱜ ᱫᱟᱹᱛᱟᱹᱱᱤ ᱯᱷᱟᱨᱪᱟ ᱵᱟᱲᱟ ᱠᱟᱛᱮ ᱯᱟᱲᱦᱟᱣ ᱦᱚᱪᱚ ᱦᱩᱭᱩᱜᱼᱟ ᱱᱤᱛᱚᱜ ᱫᱚ ᱦᱟᱸᱜ᱾ ᱵᱟᱹᱞᱤᱧ ᱢᱮᱛᱟ ᱟᱠᱟᱫᱮᱭᱟ, ᱫᱟᱹᱛᱟᱹᱱᱤ ᱯᱷᱟᱨᱪᱟ ᱵᱟᱲᱟ ᱠᱟᱛᱮ ᱯᱟᱲᱦᱟᱜ ᱟᱭ ᱦᱟᱸᱜ᱾ ᱟᱨ ᱪᱚᱞᱚ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱠᱷᱚᱱ ᱜᱮ ᱥᱴᱟᱨᱴᱚᱜ ᱠᱟᱱᱟ, ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱪᱚᱞᱚ ᱛᱚᱵᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱵᱤᱴᱤ, ᱟᱸᱡᱚᱢ ᱢᱮ, ᱫᱩ ᱟᱢ ᱵᱨᱟᱥᱚᱜ ᱢᱮ ᱱᱤᱛᱚᱜ᱾ ᱵᱨᱟᱥ ᱠᱟᱛᱮ ᱯᱟᱲᱦᱟᱜ ᱢᱮ, ᱦᱳᱭ᱾ ᱯᱟᱲᱦᱟᱜ ᱢᱮ ᱥᱮ᱾ ᱟᱫᱚ ᱫᱩ ᱵᱨᱟᱥᱚᱜ ᱢᱮ, ᱦᱮᱸ᱾ ᱵᱨᱟᱥ ᱚᱠᱟᱨᱮᱢ ᱫᱚᱦᱚ ᱠᱟᱜᱼᱟ? ᱵᱟᱹᱦᱩᱣᱟᱜ ᱫᱚ ᱫᱟᱠᱟ ᱟᱹᱣᱨᱤ ᱤᱥᱤᱱᱚᱜ ᱜᱮ, ᱱᱚᱜᱼᱚᱭ ᱜᱷᱟᱱᱴᱟᱭ ᱪᱷᱩᱴᱟᱹᱣ ᱟᱠᱟᱱᱟ᱾ ᱟᱹᱣᱨᱤ ᱤᱥᱤᱱᱚᱜ ᱜᱮ ᱛᱟᱢᱟ? ᱛᱤᱨᱮ ᱤᱥᱤᱱᱚᱜᱼᱟ? ᱯᱩᱨᱟᱹ ᱦᱮᱰᱮᱡᱚᱜ ᱠᱟᱱ ᱜᱮᱭᱟ ᱵᱷᱟᱠᱟᱲ ᱵᱷᱟᱠᱟᱲ᱾ ᱛᱚ ᱛᱤᱨᱮ ᱤᱥᱤᱱᱚᱜ ᱠᱟᱱᱟ ᱦᱟᱸᱜ? ᱟᱨ ᱪᱮᱫ ᱮᱢ ᱩᱛᱩᱭᱟ ᱛᱮᱦᱮᱧ ᱫᱚ? ᱟᱢ ᱫᱚ ᱵᱨᱟᱥ ᱮᱱᱟᱢ? ᱱᱩᱭ ᱦᱚᱸ ᱱᱤᱛᱚᱜ ᱜᱮ ᱵᱮᱨᱮᱫ ᱠᱟᱱᱟᱭ ᱥᱮ? ᱱᱤᱛᱚᱜ ᱜᱮᱢ ᱵᱮᱨᱮᱫ ᱠᱟᱱᱟ? ᱚ, ᱱᱩᱭ ᱫᱚ ᱮᱱᱟᱱ ᱨᱮᱜᱮ ᱵᱮᱨᱮᱫ ᱠᱟᱱᱟᱭ, ᱛᱚᱵᱮ ᱧᱩᱛ ᱨᱮᱜᱮ᱾ ᱤᱧ ᱫᱚ ᱱᱤᱛᱚᱜ ᱮᱱᱟᱧ ᱵᱮᱨᱮᱫ ᱠᱟᱱᱟ ᱥᱮ, ᱚᱱᱟ ᱠᱷᱟᱹᱛᱤᱨ ᱤᱧ ᱞᱟᱹᱭᱮᱫᱼᱟ ᱯᱟᱞᱮ ᱱᱤᱛᱚᱜ ᱮᱱᱟᱢ ᱵᱮᱨᱮᱫ ᱠᱟᱱᱟ᱾ ᱤᱧ ᱵᱟᱵᱟ ᱫᱚ ᱯᱟᱨᱠᱚᱢ ᱠᱚᱴᱷᱮ ᱵᱮᱱᱟᱣᱮᱫᱼᱟᱭ᱾ ᱯᱟᱨᱠᱚᱢ ᱛᱟᱞᱮ ᱨᱟᱹᱯᱩᱫ ᱟᱠᱟᱱᱟ, ᱚᱱᱟ ᱵᱟᱠᱷᱨᱟ ᱜᱮ ᱠᱚᱴᱷᱮ ᱵᱮᱱᱟᱣᱮᱫᱼᱟᱭ᱾ ᱦᱚᱲ ᱞᱮ ᱟᱹᱰᱤ ᱥᱟᱸᱜᱮ ᱜᱮᱭᱟ, ᱛᱚ ᱚᱱᱟ ᱠᱷᱟᱹᱛᱤᱨ ᱟᱨ ᱢᱤᱫᱴᱤᱡ ᱯᱟᱨᱠᱚᱢ ᱵᱮᱱᱟᱣ ᱟᱞᱮ ᱠᱟᱱᱟ, ᱯᱟᱨᱠᱚᱢ ᱵᱟᱞᱮ ᱥᱟᱴᱟᱜ ᱠᱟᱱᱟ᱾ ᱛᱤᱱᱟᱹᱜ ᱯᱟᱨᱠᱚᱢ ᱢᱮᱱᱟᱜ ᱛᱟᱵᱚᱱᱟ? ᱪᱷᱚᱴᱤ ᱯᱟᱨᱠᱚᱢ ᱢᱮᱱᱟᱜ ᱛᱟᱞᱮᱭᱟ, ᱟᱨ ᱢᱤᱫᱴᱟᱝ ᱯᱟᱨᱠᱚᱢ ᱫᱚᱨᱠᱟᱨ ᱟᱞᱮᱭᱟ ᱡᱚᱛᱚ ᱦᱚᱲ, ᱚᱱᱟ ᱠᱷᱟᱹᱛᱤᱨ ᱦᱟᱸᱜ ᱟᱨ ᱢᱤᱫᱴᱤᱡ ᱵᱮᱱᱟᱜᱼᱟ᱾ ᱥᱟᱛ ᱡᱚᱱ ᱦᱚᱲ ᱢᱮᱱᱟᱜ ᱞᱮᱭᱟ ᱡᱚᱛᱚ ᱛᱮ, ᱟᱨ ᱚᱱᱟ ᱠᱷᱟᱹᱛᱤᱨ ᱟᱨ ᱢᱤᱫᱴᱤᱡ ᱯᱟᱨᱠᱚᱢ ᱮ ᱵᱮᱱᱟᱣᱮᱫᱼᱟ᱾ ᱚᱱᱟᱛᱮ ᱪᱷᱩᱴᱟᱹᱣ ᱟᱠᱟᱱ ᱜᱮᱭᱟ ᱩᱱᱤ᱾ ᱤᱧ ᱵᱟᱵᱟ ᱫᱚ ᱮᱱᱟᱝ ᱨᱮ ᱪᱟ ᱠᱚᱫᱚᱭ ᱧᱩ ᱟᱠᱟᱫ, ᱱᱟᱥᱛᱟ ᱟᱠᱟᱱᱟᱭ ᱮᱱᱟᱝ ᱨᱮ᱾ ᱟᱨ ᱤᱧ ᱟᱭᱳ ᱦᱚᱸᱭ ᱧᱩ ᱟᱠᱟᱫ ᱜᱮᱭᱟ, ᱪᱟ ᱠᱚ ᱦᱚᱨᱞᱤᱠᱥ ᱠᱚᱭ ᱧᱩ ᱟᱠᱟᱫ ᱤᱧ ᱟᱭᱳ ᱫᱚ ᱱᱤᱛᱚᱜ ᱜᱮ᱾ ᱟᱨ ᱵᱤᱴᱤ ᱫᱚ ᱚᱠᱟᱭᱮᱱ ᱪᱚᱝ, ᱩᱱᱤ ᱫᱚ ᱮᱱᱟᱱ ᱨᱮ ᱵᱤᱥᱠᱩᱴ ᱠᱚ ᱡᱚᱢ ᱠᱮᱜᱼᱟ᱾ ᱯᱟᱲᱦᱟᱜ ᱤᱧ ᱢᱮᱛᱟᱫᱮ ᱛᱟᱦᱮᱱᱟ, ᱚᱠᱟ ᱥᱮᱫ ᱪᱚ ᱫᱟᱹᱲ ᱠᱟᱜᱼᱟᱭ᱾ ᱱᱚᱣᱟ ᱫᱚ ᱤᱧᱟᱹᱜ ᱪᱟ᱾ ᱱᱚᱣᱟ ᱡᱚᱵᱮ ᱠᱟᱛᱮ ᱡᱚᱢ ᱦᱩᱭᱩᱜᱼᱟ᱾ ᱟᱢ ᱫᱚ ᱵᱟᱲᱟᱭᱟᱢ᱾ ᱟᱢ ᱫᱚ ᱪᱤᱠᱟᱹ ᱠᱟᱛᱮᱢ ᱡᱚᱢ ᱠᱮᱜᱼᱟ? ᱡᱚᱵᱮ᱾ ᱟᱢ ᱮᱱᱟᱱ ᱪᱮᱫ ᱤᱧ ᱢᱮᱛᱟ ᱟᱠᱟᱫ ᱢᱮᱭᱟ? ᱞᱟᱸᱫᱟᱭᱮᱫ ᱟᱢ? ᱪᱮᱫ ᱤᱧ ᱢᱮᱛᱟ ᱟᱠᱟᱫ ᱢᱮ ᱛᱟᱦᱮᱱᱟ? ᱦᱮᱸ? ᱪᱮᱫ? ᱯᱟᱲᱦᱟᱜ᱾ ᱟᱫᱚ ᱫᱩ ᱯᱟᱲᱦᱟᱜ ᱢᱮ ᱫᱩ᱾ ᱠᱟᱜᱚᱡᱽ ᱠᱚ ᱚᱰᱚᱠ ᱢᱮ ᱫᱩ᱾ ᱱᱚᱰᱮ ᱜᱮ ᱚᱰᱚᱠ ᱢᱮ ᱫᱩ᱾ ᱱᱚᱛᱮ ᱨᱟᱪᱟ ᱨᱮᱜᱮ ᱯᱟᱲᱦᱟᱜ ᱢᱮ, ᱱᱚᱛᱮ ᱨᱮ ᱵᱟᱵᱟ ᱥᱩᱨ ᱨᱮ᱾ ᱦᱮᱸ, ᱵᱟᱵᱟ ᱯᱟᱨᱠᱚᱢᱮ ᱵᱮᱱᱟᱣᱮᱫᱼᱟ, ᱚᱱᱛᱮ ᱨᱮ ᱟᱢ ᱯᱟᱲᱦᱟᱜ ᱢᱮ, ᱢᱤᱫ ᱥᱟᱭᱤᱰ ᱨᱮ᱾ ᱪᱟᱹᱴᱟᱹᱭ ᱠᱚ ᱚᱰᱚᱠ ᱢᱮ ᱫᱩ᱾ ᱚᱱᱛᱮ ᱨᱮ ᱟᱴᱮᱫ ᱢᱮ, ᱚᱱᱛᱮ ᱯᱷᱟᱫᱟ ᱨᱮ᱾ ᱦᱚᱸ, ᱚᱸᱰᱮ ᱜᱮ, ᱦᱚᱸ, ᱚᱱᱠᱟ ᱜᱮ᱾ ᱵᱟᱭ ᱥᱤᱛᱩᱝ ᱮᱫ ᱫᱚ ᱱᱤᱛᱚᱜ, ᱥᱤᱛᱩᱝᱟ ᱥᱮ ᱟᱫᱚ ᱦᱟᱸᱜ ᱚᱲᱟᱜ ᱵᱚᱞᱚᱱ ᱢᱮ, ᱦᱳᱭ᱾ ᱚᱣᱟᱱ ᱴᱩ, ᱢᱟᱥᱮ ᱚᱣᱟᱱ ᱴᱩ ᱞᱟᱹᱭ ᱢᱮ᱾ ᱚᱱᱟ ᱚᱣᱟᱱ, ONE one, ᱚᱱᱠᱟ 10 ᱫᱷᱟᱹᱨᱤᱡ ᱞᱟᱹᱭ ᱢᱮ ᱢᱟ, ᱵᱤᱱᱟᱹ ᱧᱮᱞ ᱛᱮ᱾ ᱫᱮ, ᱱᱚᱛᱮ ᱢᱮ, ᱤᱧ ᱠᱩᱞᱤ ᱢᱤᱭᱟᱹᱧ ᱫᱮ᱾ ᱫᱮ, ᱠᱩᱞᱤ ᱢᱤᱭᱟᱹᱧ, ᱦᱮᱸ? ᱟᱨ ᱞᱟᱹᱭ ᱢᱮ᱾ ᱚᱣᱟᱱ ᱨᱮᱱᱟᱜ ᱞᱟᱹᱭ ᱢᱮ᱾ ᱚᱣᱟᱱ᱾ ONE, one. ᱦᱮᱸ, ᱵᱷᱮᱨᱤ ᱜᱩᱰ᱾ ᱤᱱᱟᱹ ᱯᱚᱨᱮ ᱴᱩ ᱨᱮᱱᱟᱜ ᱞᱟᱹᱭ ᱢᱮ ᱢᱟ᱾ TWO, ᱦᱮᱸ᱾ ᱴᱩ᱾ ᱤᱱᱟᱹ ᱯᱚᱨᱮ ᱛᱷᱨᱤ ᱨᱮᱱᱟᱜ᱾ TI ᱡᱳᱨ ᱡᱳᱨ᱾ THHREEN. N? N ᱚᱠᱟᱨᱮ? ᱰᱚᱵᱚᱞ E ᱜᱮ ᱦᱩᱭᱩᱜᱼᱟ᱾ N ᱫᱚ᱾ ᱤᱱᱟᱹ ᱯᱚᱨᱮ ᱯᱷᱳᱨ ᱨᱮᱱᱟᱜ᱾ FOUR. ᱤᱱᱟᱹ ᱯᱚᱨᱮ ᱯᱷᱟᱭᱤᱵᱷ ᱨᱮᱱᱟᱜ᱾ FIVE. Very good. ᱤᱱᱟᱹ ᱯᱚᱨᱮ ᱥᱤᱠᱥ ᱨᱮᱱᱟᱜ ᱞᱟᱹᱭ ᱢᱮ᱾ ᱥᱤᱠᱥ᱾ SI ᱦᱮᱸ, ᱞᱟᱹᱭ ᱫᱟᱲᱮᱭᱟᱜ ᱠᱟᱱᱟ᱾ ᱦᱮᱸ, ᱥᱤᱠᱥ᱾ ᱤᱱᱟᱹ ᱯᱚᱨᱮ ᱥᱮᱵᱷᱮᱱ ᱨᱮᱱᱟᱜ ᱞᱟᱹᱭ ᱢᱮ᱾ SEVEN. ᱦᱮᱸ, ᱤᱱᱟᱹ ᱯᱚᱨᱮ ᱮᱭᱤᱴ ᱨᱮᱱᱟᱜ᱾ ᱮᱭᱤᱴ᱾ E ᱦᱮᱸ᱾ EI ᱦᱮᱸ᱾ I ᱤᱱᱟᱹ ᱯᱚᱨᱮ? G ᱦᱮᱸ, ᱤᱱᱟᱹ ᱯᱚᱨᱮ? I T. ᱦᱮᱸ, ᱤᱱᱟᱹ ᱯᱚᱨᱮ ᱱᱟᱭᱤᱱ᱾ N N, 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 ᱤᱱᱟᱹ ᱯᱚᱨᱮ? NI ᱦᱮᱸ᱾ NE. ᱦᱮᱸ, ᱤᱱᱟᱹ ᱯᱚᱨᱮ 10, 10᱾ TEN. ᱮᱢ ᱫᱟᱲᱮᱭᱟᱜ ᱵᱷᱮᱨᱤ ᱜᱩᱰ᱾ ᱱᱚᱣᱟ ᱫᱚ ᱪᱮᱫ ᱠᱟᱜᱚᱡᱽ? ᱱᱚᱣᱟ ᱰᱟᱠᱛᱚᱨ ᱠᱷᱟᱱᱟ ᱨᱮᱱᱟᱜ ᱛᱟᱨᱟᱭ᱾ ᱱᱚᱣᱟᱢ ᱤᱫᱤᱭᱟ? ᱦᱮᱸ᱾ ᱤᱧ ᱟᱭᱳ ᱫᱚ ᱦᱚᱥᱯᱤᱴᱟᱞ ᱮ ᱪᱟᱞᱟᱜ ᱞᱟᱹᱜᱤᱫ ᱱᱤᱛᱚᱜ᱾ ᱤᱧ ᱟᱭᱳ ᱟᱨ ᱵᱟᱹᱦᱩ ᱠᱤᱱ ᱪᱟᱞᱟᱜ ᱞᱟᱹᱜᱤᱫ᱾ ᱨᱩᱣᱟᱹᱜ ᱠᱟᱱᱟᱭ ᱟᱭᱳ ᱫᱚ᱾ ᱵᱟᱹᱦᱩ ᱦᱚᱸ ᱨᱩᱣᱟᱹ ᱨᱩᱣᱟᱹ ᱵᱩᱡᱷᱟᱹᱣᱮᱫᱼᱟ, ᱩᱱᱤ ᱦᱚᱸ ᱪᱮᱠ ᱛᱚᱨᱟ ᱦᱚᱪᱚᱜ ᱞᱟᱹᱜᱤᱫ ᱟᱭ᱾ ᱱᱤᱛᱚᱜ ᱦᱟᱸᱜ ᱠᱤᱱ ᱪᱟᱞᱟᱜᱼᱟ, ᱵᱟᱱᱟ ᱦᱚᱲ ᱛᱤᱨᱮᱠᱤᱱ ᱪᱟᱞᱟᱜ ᱠᱟᱱᱟ᱾ ᱥᱟᱯᱲᱟᱣ ᱮᱱᱟ ᱵᱤᱱ? ᱵᱟᱹᱦᱩ ᱦᱟᱱᱛᱮ ᱨᱮ ᱥᱟᱯᱲᱟᱜ ᱠᱟᱱ ᱜᱮᱭᱟ, ᱩᱱᱤ ᱛᱤᱨᱮ ᱥᱟᱯᱲᱟᱣ ᱦᱩᱭᱩᱜ ᱠᱟᱱᱟ, ᱟᱫᱚ ᱠᱤᱱ ᱪᱟᱞᱟᱜᱼᱟ᱾ ᱱᱚᱰᱮ ᱥᱩᱨ ᱜᱮᱭᱟ, ᱡᱟᱹᱥᱛᱤ ᱫᱚ ᱵᱟᱭ ᱡᱷᱟᱹᱞᱟ᱾ ᱢᱤᱫᱴᱟᱝ ᱵᱟᱹᱵᱩ ᱜᱤᱫᱽᱨᱟᱹ ᱥᱟᱞᱟᱜ ᱠᱤᱱ ᱪᱟᱞᱟᱜ ᱠᱟᱱᱟ, ᱤᱫᱤ ᱦᱚᱪᱚᱭᱮ ᱠᱟᱱᱟ ᱠᱤᱱ ᱵᱟᱭᱤᱠ ᱛᱮ᱾ ᱫᱩ ᱞᱚᱜᱚᱱ, ᱦᱟᱹᱱᱤ ᱟᱭᱳ ᱚᱰᱚᱠ ᱮᱱᱟ᱾ ᱫᱩ ᱦᱟᱹᱱᱤ ᱚᱰᱚᱠ ᱮᱱᱟ᱾ ᱵᱟᱭ ᱫᱚᱨᱠᱟᱨ᱾ ᱦᱟᱱᱟ ᱨᱮ ᱥᱟᱢᱵᱟᱣ ᱠᱮᱫ᱾ ᱟᱫᱚ ᱚᱱᱟ ᱜᱮᱛᱚ ᱴᱷᱤᱠᱚᱜ ᱠᱟᱱᱟ᱾ ᱦᱳᱭ᱾ ᱟᱹᱞ ᱯᱷᱟᱹᱞ ᱡᱟᱦᱟᱱᱟᱜ ᱜᱮ ᱥᱟᱢᱵᱟᱣ ᱜᱟᱱᱚᱜᱼᱟ᱾ ᱦᱚᱸ, ᱠᱚᱲᱟ ᱯᱟᱹᱨᱥᱤ᱾ ᱚ, ᱠᱚᱲᱟ ᱯᱟᱹᱨᱥᱤ ᱯᱮ ᱥᱟᱢᱵᱟᱣ ᱠᱟᱜᱼᱟ᱾ ᱦᱚᱸ, ᱪᱩᱲᱤ ᱨᱮ᱾ ᱚᱱᱟ ᱠᱚᱭ ᱧᱮᱞᱮᱫ ᱛᱟᱵᱤᱱᱟ ᱦᱟᱸᱜ ᱵᱷᱤᱛᱤᱨ ᱨᱮᱫᱚ᱾ ᱱᱚᱣᱟ ᱜᱤᱞᱟᱹᱥ ᱠᱚ ᱜᱟᱥᱟᱣ ᱠᱟᱜ ᱦᱩᱭᱩᱜᱼᱟ᱾ ᱠᱟᱜᱚᱡᱽ ᱠᱚ ᱱᱚᱝᱠᱟ ᱨᱮᱜᱮ ᱫᱟᱹᱲ ᱵᱟᱹᱜᱤᱭᱮᱫ ᱛᱮ ᱚᱠᱟ ᱥᱮᱫ ᱫᱟᱹᱲ ᱠᱟᱜᱼᱟ ᱱᱩᱭ ᱜᱤᱫᱽᱨᱟᱹ᱾ ᱵᱤᱴᱤ, ᱥᱮᱸᱜᱮᱞ ᱢᱮᱱᱟᱜᱼᱟ ᱥᱮ ᱵᱟᱝ? ᱪᱩᱞᱦᱟᱹ ᱨᱮ ᱧᱮᱞ ᱢᱮᱥᱮ᱾ ᱱᱩᱠᱩ ᱨᱚᱦᱚᱲ ᱦᱟᱹᱠᱩ ᱞᱟᱝ ᱨᱟᱯᱟᱜ ᱠᱚᱣᱟ, ᱫᱟᱠᱟ ᱞᱟᱝ ᱡᱚᱢᱟ᱾ ᱥᱮᱸᱜᱮᱞ ᱡᱩᱞ ᱛᱟᱞᱟᱝ ᱢᱮ ᱢᱟ᱾ ᱵᱤᱞᱟᱹᱛᱤ ᱥᱟᱞᱟᱜ ᱨᱤᱫ ᱠᱟᱛᱮ ᱡᱚᱢ ᱦᱩᱭᱩᱜᱼᱟ᱾ ᱫᱟᱠᱟ ᱟᱹᱣᱨᱤ ᱞᱤᱧ ᱡᱚᱢᱟ, ᱛᱚ ᱨᱚᱦᱚᱲ ᱦᱟᱹᱠᱩ ᱟᱨ ᱵᱤᱞᱟᱹᱛᱤ ᱥᱟᱞᱟᱜ ᱨᱤᱫ ᱦᱩᱭᱩᱜᱼᱟ ᱟᱨ ᱫᱟᱠᱟ ᱡᱚᱢ ᱦᱩᱭᱩᱜᱼᱟ᱾ ᱟᱨ ᱵᱟᱹᱦᱩ ᱛᱟᱹᱠᱤᱱ ᱢᱟ ᱟᱹᱣᱨᱤ ᱠᱤᱱ ᱨᱩᱣᱟᱹᱲ ᱜᱮᱭᱟ ᱦᱟᱸᱜ, ᱛᱚ ᱟᱹᱞᱤᱧ ᱮᱠᱞᱟ ᱜᱮ ᱦᱟᱸᱜ ᱫᱟᱠᱟ ᱞᱤᱧ ᱡᱚᱢ ᱦᱟᱛᱟᱲᱟ᱾ ᱱᱚᱣᱟ ᱵᱤᱞᱟᱹᱛᱤ ᱫᱚ ᱢᱮᱱᱟᱜ ᱜᱮᱭᱟ, ᱨᱟᱯᱟᱜ ᱦᱚᱴᱚ ᱟᱠᱟᱫ ᱵᱟᱹᱦᱩ ᱜᱮ ᱦᱟᱸᱜ᱾ ᱟᱝᱜᱽᱨᱟ ᱦᱚᱸ ᱤᱬᱤᱡ ᱤᱬᱤᱡ ᱟᱠᱟᱱᱟ, ᱤᱱᱠᱟᱹ ᱨᱮᱜᱮ ᱠᱚ ᱤᱥᱤᱱᱚᱜᱼᱟ ᱱᱩᱠᱩ ᱫᱚ ᱦᱟᱸᱜ᱾ ᱥᱮᱸᱜᱮᱞ ᱵᱟᱭ ᱡᱩᱞᱩᱜ ᱠᱟᱱ ᱛᱤᱧᱟᱹ, ᱱᱚᱜᱼᱚ ᱱᱟ ᱞᱤᱧ ᱴᱷᱮᱠᱟᱣ ᱞᱟᱹᱜᱤᱫ᱾ ᱤᱧ ᱢᱟ ᱫᱚ ᱵᱤᱞᱟᱹᱛᱤ ᱪᱟᱹᱴᱱᱤ ᱵᱮᱱᱟᱣᱮᱫᱼᱟ᱾ ᱟᱨ ᱤᱧ ᱞᱟᱹᱜᱤᱫ ᱫᱚ ᱡᱚᱡᱚ ᱪᱟᱹᱴᱱᱤ ᱵᱟᱢ ᱵᱮᱱᱟᱣ ᱠᱟᱱ ᱫᱚ᱾ ᱟᱢ ᱞᱟᱹᱜᱤᱫ ᱫᱚ ᱵᱟᱝ᱾ ᱱᱚᱣᱟ ᱯᱮ ᱧᱮᱞ ᱫᱟᱲᱮᱭᱟᱭ ᱠᱟᱱ ᱜᱮᱭᱟ, ᱫᱤᱥᱟᱹᱭᱮᱫᱼᱟᱭ᱾ ᱪᱤᱠᱟᱹᱭᱮᱱᱟ? ᱪᱤᱠᱟᱹᱭᱮᱱᱟ? ᱪᱮᱞᱮ ᱞᱟᱸᱜᱟᱭᱮᱱᱟᱢ ᱦᱮᱡ ᱛᱚᱨᱟ? ᱟᱭᱳ ᱫᱚ ᱵᱟᱭ ᱦᱮᱡ ᱞᱮᱱᱟ ᱫᱚ? ᱟᱭᱳ ᱫᱚ ᱵᱟᱭ ᱦᱮᱡ ᱞᱮᱱᱟ? ᱩᱱᱤ ᱥᱤᱞᱟᱭᱤᱱ ᱠᱚ ᱮᱢ ᱠᱟᱫᱮᱭᱟ, ᱵᱟᱨᱭᱟ ᱠᱚ ᱮᱢᱟᱫ ᱫᱮᱭᱟ᱾ ᱵᱟᱨᱭᱟ? ᱦᱚᱸ᱾ ᱢᱟᱲᱟᱝ ᱫᱚ ᱢᱤᱫᱴᱟᱝ ᱠᱚ ᱮᱢ ᱠᱟᱫ ᱛᱮ, ᱚᱱᱟ ᱠᱚ ᱮᱢ ᱠᱟᱫ᱾ ᱤᱧ ᱦᱟᱹᱥᱩᱧ ᱠᱟᱱᱟ᱾ ᱟᱢ ᱫᱚ ᱪᱤᱠᱟᱹ ᱠᱮᱫ ᱢᱮᱭᱟ? ᱤᱧ ᱦᱟᱹᱥᱩᱧ ᱠᱟᱫᱤᱧᱟ ᱠᱚ ᱱᱚᱰᱮ᱾ ᱢᱟᱭᱟᱝ ᱠᱚ ᱚᱰᱚᱠ ᱠᱮᱫ ᱛᱤᱧᱟ᱾ ᱟᱢᱟᱜ ᱨᱤᱯᱳᱨᱴ ᱫᱚ ᱪᱮᱫ ᱠᱚ ᱞᱟᱹᱭ ᱠᱮᱜᱼᱟ ᱟᱢ ᱫᱚ? ᱜᱟᱯᱟ᱾ ᱦᱮᱸ? ᱜᱟᱯᱟ᱾ ᱜᱟᱯᱟ᱾ ᱟᱨ ᱜᱟᱯᱟ ᱠᱚ ᱮᱢᱚᱜᱼᱟ, ᱞᱟᱹᱭ ᱠᱟᱜ ᱠᱚ᱾ ᱛᱮᱦᱮᱧ ᱫᱚ ᱵᱟᱝᱟ, ᱛᱮᱦᱮᱧ ᱫᱚ ᱡᱟᱸᱪ ᱵᱟᱠᱷᱨᱟ ᱠᱚ ᱤᱫᱤ ᱠᱮᱜᱼᱟ᱾ ᱚ᱾ ᱜᱟᱯᱟ ᱥᱮᱛᱟᱜ ᱨᱮ ᱞᱟᱹᱭ ᱠᱟᱜ ᱟᱭ, ᱠᱩᱞᱤ ᱠᱮᱫᱮ ᱛᱤᱨᱮ ᱥᱮᱛᱟᱜ ᱨᱮ᱾ ᱦᱳᱭ ᱢᱮ ᱵᱤᱴᱤ, ᱤᱱᱟᱹ ᱛᱮ ᱦᱩᱭᱩᱜᱼᱟ ᱥᱮ ᱯᱮᱭᱟ ᱛᱮ? ᱛᱮᱦᱮᱧ ᱫᱚ ᱩᱞ ᱡᱚᱢ ᱦᱩᱭᱩᱜ ᱠᱟᱱᱟ, ᱯᱷᱟᱥᱴ ᱴᱟᱭᱤᱢ ᱱᱤᱭᱟᱹ ᱥᱮᱨᱢᱟ ᱨᱮᱱᱟᱜ᱾ ᱦᱮᱸ? ᱵᱟᱹᱦᱩ ᱨᱤᱫ ᱞᱟᱹᱜᱤᱫ ᱱᱤᱛᱚᱜ ᱦᱟᱸᱜ᱾ ᱛᱮᱦᱮᱧ ᱜᱮ ᱯᱟᱛᱟ ᱞᱮ ᱵᱚᱸᱜᱟ ᱟᱠᱟᱜᱼᱟ, ᱛᱚ ᱦᱟᱸᱜ ᱩᱞ ᱱᱤᱛᱚᱜ ᱦᱟᱸᱜ ᱡᱚᱢ ᱦᱩᱭᱩᱜ ᱞᱟᱹᱜᱤᱫ ᱱᱚᱜᱼᱚᱭ ᱯᱷᱟᱥᱴ ᱴᱟᱭᱤᱢ ᱛᱮᱦᱮᱧ ᱫᱚ ᱦᱟᱸᱜ᱾ ᱱᱤᱭᱟᱹ ᱥᱮᱨᱢᱟ ᱨᱮᱱᱟᱜ ᱫᱚ ᱦᱟᱸᱜ ᱛᱮᱦᱮᱧ ᱜᱮ ᱡᱚᱢ ᱦᱩᱭᱩᱜ ᱞᱟᱹᱜᱤᱫ᱾ ᱛᱚ ᱱᱚᱛᱮ ᱨᱮ ᱵᱟᱹᱦᱩᱧ ᱨᱤᱫ ᱦᱚᱪᱚᱭ ᱞᱟᱹᱜᱤᱫ, ᱦᱟᱹᱱᱤ ᱨᱤᱫ ᱪᱷᱩᱴᱟᱹᱣ ᱠᱟᱱᱟ᱾ ᱵᱤᱞᱟᱹᱛᱤ ᱨᱤᱫᱮᱜᱼᱟ ᱦᱟᱸᱜ, ᱟᱨ ᱱᱤᱛᱚᱜ ᱫᱚ ᱱᱚᱣᱟ ᱩᱞᱮ ᱨᱤᱫᱟ ᱦᱟᱸᱜ᱾ ᱟᱨ ᱡᱚᱢ ᱜᱤᱰᱟᱹ ᱦᱩᱭᱩᱜᱼᱟ ᱱᱤᱭᱟᱹ ᱥᱮᱨᱢᱟ ᱨᱮᱱᱟᱜ᱾ ᱵᱤᱴᱤ, ᱪᱮᱞᱮ ᱮᱢᱟᱫ ᱢᱮᱭᱟ ᱠᱚ ᱥᱮ? ᱟᱨ ᱪᱟᱯᱟ ᱫᱮ, ᱤᱧ ᱵᱟᱢ ᱦᱟᱹᱴᱤᱧ ᱢᱮᱭᱟ? ᱦᱮᱸ? ᱟᱢ ᱯᱟᱸᱡᱟ ᱵᱟᱲᱟᱭᱮᱫ ᱤᱧ ᱛᱟᱦᱮᱱᱟ᱾ ᱚᱠᱟᱨᱮᱢ ᱯᱟᱸᱡᱟᱧ ᱠᱟᱱ ᱛᱟᱦᱮᱱᱟ? ᱪᱮᱫ ᱮᱢ ᱵᱚᱛᱚᱨᱚᱜ ᱠᱟᱱ ᱛᱟᱦᱮᱱᱟ? ᱦᱮᱸ? ᱚᱠᱟᱨᱮ ᱪᱤᱞᱤ ᱪᱚᱢ ᱧᱮᱞᱟᱢ ᱞᱮᱫᱮ? ᱟᱨ ᱯᱟᱲᱦᱟᱣ ᱦᱩᱭᱱᱟᱢ? ᱚᱠᱟᱨᱮ ᱯᱟᱸᱡᱟᱧ ᱠᱟᱱ ᱛᱟᱦᱮᱱᱟ ᱭᱳ? ᱪᱮ ᱜᱚᱴᱟᱭ ᱯᱟᱸᱡᱟᱭᱮᱫ ᱞᱤᱧᱟ? ᱚ᱾ ᱪᱷᱟᱫᱽ ᱪᱮᱛᱟᱱ ᱞᱤᱧ ᱫᱮᱡ ᱟᱠᱟᱱᱟ, ᱵᱤᱴᱤ ᱫᱚ ᱯᱩᱨᱟᱹ ᱜᱚᱴᱟᱭ ᱯᱟᱸᱡᱟ ᱵᱟᱲᱟᱭᱮᱫ ᱞᱤᱧᱟ᱾ ᱚᱸᱰᱮ ᱚᱲᱟᱜ ᱨᱮ ᱟᱡ ᱫᱚ ᱯᱟᱲᱦᱟᱣ ᱦᱟᱛᱟᱲᱚᱜ ᱠᱟᱱ ᱛᱟᱦᱮᱱᱟ, ᱮᱱᱟᱧ ᱢᱮᱛᱟ ᱟᱠᱟᱫᱮᱭᱟ, "ᱟᱢ ᱯᱟᱲᱦᱟᱣ ᱦᱟᱛᱟᱲᱚᱜ ᱢᱮ", ᱟᱨ ᱟᱹᱞᱤᱧ ᱫᱚ ᱵᱟᱹᱦᱩ ᱛᱟᱹᱞᱤᱧ ᱪᱷᱟᱫᱽ ᱪᱮᱛᱟᱱ ᱞᱤᱧ ᱫᱮᱡ ᱟᱠᱟᱱᱟ᱾ ᱵᱟᱹᱦᱩ ᱫᱚ ᱱᱚᱜᱼᱚᱭ ᱱᱚᱛᱮ ᱨᱮ ᱜᱷᱚᱱᱴᱟᱣ ᱟᱠᱟᱱᱟᱭ, ᱟᱨᱟᱢ ᱟᱠᱟᱱᱟᱭ᱾ ᱟᱨ ᱵᱤᱴᱤ ᱫᱚ ᱜᱚᱴᱟ ᱚᱲᱟᱜ ᱨᱮ ᱯᱟᱸᱡᱟ ᱵᱟᱲᱟᱭᱮᱫ ᱞᱤᱧᱟ᱾ ᱟᱨ ᱱᱤᱛᱚᱜ ᱢᱟ ᱛᱟᱨᱟᱥᱤᱧ ᱵᱮᱲᱟ ᱢᱟ ᱪᱮᱫ ᱦᱚᱸ ᱵᱟᱹᱧ ᱪᱤᱠᱟᱹᱭᱟ, ᱟᱫᱚ ᱚᱱᱟ ᱠᱷᱟᱹᱛᱤᱨ ᱤᱧ ᱢᱚᱱᱮ ᱠᱮᱫᱼᱟ ᱱᱚᱛᱮ ᱨᱤᱧ ᱫᱩᱲᱩᱵ ᱠᱚᱜᱼᱟ ᱪᱷᱟᱫᱽ ᱪᱮᱛᱟᱱ ᱥᱮᱫ ᱨᱮ᱾ ᱟᱫᱚ ᱵᱟᱹᱦᱩ ᱦᱚᱸ ᱱᱚᱜᱼᱚᱭ ᱯᱟᱸᱡᱟ ᱟᱠᱟᱫᱤᱧᱟ᱾ ᱟᱨ ᱵᱟᱹᱦᱩ ᱢᱟ ᱱᱤᱛᱚᱜ ᱢᱟ ᱫᱟᱠᱟ ᱠᱚᱢᱟ ᱵᱟᱭ ᱪᱚᱸᱫᱟᱭᱟ, ᱦᱟᱹᱱᱤ ᱢᱟᱨᱟᱝᱤᱡ ᱵᱟᱹᱦᱩᱭ ᱪᱚᱸᱫᱟᱭᱟ, ᱟᱫᱚ ᱚᱱᱟ ᱠᱷᱟᱹᱛᱤᱨ ᱦᱚᱸ ᱵᱟᱹᱦᱩ ᱱᱚᱛᱮ ᱨᱮ ᱟᱨᱟᱢ ᱟᱠᱟᱫ ᱱᱩᱭ ᱦᱚᱸ᱾ ᱵᱟᱹᱦᱩ ᱫᱚ ᱥᱮᱛᱟᱜ ᱵᱮᱲᱟᱭ ᱪᱚᱸᱫᱟᱭᱟ, ᱱᱩᱭ ᱫᱚ ᱥᱮᱛᱟᱜ ᱵᱮᱲᱟᱭ ᱪᱚᱸᱫᱟᱭᱟ, ᱟᱨ ᱩᱱᱤ ᱢᱟᱨᱟᱝ ᱵᱟᱹᱦᱩ ᱫᱚ ᱱᱤᱛᱚᱜ ᱟᱹᱭᱩᱵ ᱵᱮᱲᱟᱭ ᱪᱚᱸᱫᱟᱭᱟ᱾ ᱟᱫᱚ ᱚᱱᱟ ᱠᱷᱟᱹᱛᱤᱨ ᱦᱟᱸᱜ ᱱᱚᱛᱮ ᱢᱮᱱᱟᱜ ᱞᱤᱧᱟ, ᱵᱟᱠᱷᱟᱱ ᱦᱟᱸᱜ ᱯᱮ ᱞᱟᱹᱭᱟ, ᱫᱟᱠᱟ ᱠᱚ ᱱᱤᱛᱚᱜ ᱢᱟ ᱫᱟᱠᱟ ᱪᱚᱸᱫᱟ ᱴᱟᱭᱤᱢ ᱠᱟᱱᱟ, ᱟᱨ ᱱᱚᱛᱮ ᱪᱷᱟᱫᱽ ᱪᱮᱛᱟᱱ ᱥᱮᱫ ᱨᱮ ᱪᱮᱫ ᱵᱤᱱ ᱪᱤᱠᱟᱹᱭᱟ? ᱟᱫᱚ ᱚᱱᱟᱜᱮ ᱦᱟᱸᱜ, ᱟᱫᱚ ᱚᱱᱠᱟᱜᱮ ᱦᱟᱹᱴᱤᱧ ᱦᱟᱹᱴᱤᱧ ᱠᱤᱱ ᱤᱭᱟᱹ ᱟᱠᱟᱫᱼᱟ᱾ ᱥᱮᱛᱟᱜ ᱵᱮᱲᱟ ᱫᱚ ᱱᱩᱭ ᱵᱟᱹᱦᱩᱭ ᱪᱚᱸᱫᱟᱭᱟ ᱟᱨ ᱛᱟᱨᱟᱥᱤᱧ ᱵᱮᱲᱟ ᱫᱚ ᱦᱟᱹᱱᱤ ᱵᱟᱹᱦᱩᱭ ᱪᱚᱸᱫᱟᱭᱟ᱾ ᱟᱫᱚ ᱪᱮᱫ ᱤᱧ ᱞᱟᱹᱭᱟ, ᱟᱨ ᱛᱮᱦᱮᱧ ᱢᱟ ᱮᱱᱟᱝ ᱢᱟ ᱵᱟᱹᱦᱩ ᱛᱟᱹᱠᱤᱱ ᱢᱟ ᱦᱚᱥᱯᱤᱴᱟᱞ ᱠᱤᱱ ᱪᱟᱞᱟᱣ ᱞᱮᱱ ᱛᱟᱦᱮᱱᱟ, ᱟᱨ ᱵᱟᱹᱦᱩᱣᱟᱜ ᱨᱤᱯᱳᱨᱴ ᱫᱚ ᱵᱟᱝ ᱦᱮᱡ ᱟᱠᱟᱱ ᱜᱮᱭᱟ᱾ ᱵᱟᱹᱦᱩ ᱫᱚ ᱚᱱᱟ ᱵᱞᱟᱰ ᱴᱮᱥᱴ ᱵᱟᱠᱷᱨᱟᱭ ᱪᱟᱞᱟᱣ ᱞᱮᱱ ᱛᱟᱦᱮᱱᱟ᱾ ᱟᱫᱚ ᱨᱩᱣᱟᱹ ᱨᱩᱣᱟᱹ ᱵᱩᱡᱷᱟᱹᱣᱮᱫ ᱛᱟᱦᱮᱱᱟ, ᱟᱫᱚ ᱚᱱᱟ ᱠᱷᱟᱹᱛᱤᱨ ᱜᱮ ᱞᱟᱹᱭᱮᱫᱼᱟ ᱵᱞᱟᱰ ᱤᱧ ᱴᱮᱥᱴ ᱦᱚᱪᱚᱭᱟ᱾ ᱟᱫᱚ ᱚᱸᱰᱮ ᱥᱚᱸᱜᱮ ᱵᱟᱠᱚ ᱮᱢᱚᱜᱼᱟ ᱨᱤᱯᱳᱨᱴ, ᱟᱫᱚ ᱜᱟᱯᱟ ᱪᱟᱞᱟᱜ ᱠᱚ ᱞᱟᱹᱭ ᱟᱠᱟᱫᱼᱟ᱾ ᱟᱫᱚ ᱜᱟᱯᱟ ᱞᱤᱧ ᱪᱟᱞᱟᱜᱼᱟ ᱦᱟᱸᱜ, ᱢᱚᱱᱮᱭᱮᱫᱼᱟ ᱞᱤᱧ᱾ ᱪᱟᱞᱟᱜ ᱟᱞᱟᱝ ᱥᱮ? ᱢᱚᱱᱮᱭᱮᱫ ᱫᱚ ᱪᱟᱞᱟᱜ ᱟᱞᱟᱝ᱾ ᱟᱫᱚ ᱜᱟᱯᱟ ᱥᱮᱛᱟᱜ ᱞᱤᱧ ᱪᱟᱞᱟᱜᱼᱟ ᱦᱟᱸᱜ᱾ ᱛᱤᱨᱮᱞᱤᱧ ᱪᱟᱞᱟᱜ ᱠᱟᱱᱟ, ᱥᱮᱛᱟᱜ ᱥᱮᱛᱟᱜ ᱜᱮ ᱛᱚ ᱦᱟᱸᱜ ᱞᱤᱧ ᱞᱟᱹᱭᱮᱫᱼᱟ ᱟᱹᱞᱤᱧ ᱢᱟ᱾ ᱦᱳᱭ᱾ ᱟᱨ ᱛᱟᱨᱟᱥᱤᱧ ᱫᱚ ᱯᱩᱨᱟᱹ ᱵᱷᱤᱲ ᱛᱟᱦᱮᱱᱟ ᱚᱱᱟ ᱦᱚᱥᱯᱤᱴᱟᱞ, ᱟᱨ ᱥᱮᱛᱟᱜ ᱵᱮᱲᱟ ᱫᱚ ᱩᱱᱟᱹᱜ ᱵᱷᱤᱲ ᱵᱟᱭ ᱛᱟᱦᱮᱱᱟ᱾ ᱟᱫᱚ ᱚᱱᱟ ᱠᱷᱟᱹᱛᱤᱨ ᱞᱤᱧ ᱢᱚᱱᱮᱭᱮᱫᱼᱟ ᱥᱮᱛᱟᱜ ᱵᱮᱲᱟ ᱜᱮ ᱪᱟᱞᱟᱣ ᱦᱩᱭᱩᱜᱼᱟ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱵᱷᱤᱰᱤᱭᱳ ᱡᱩᱫᱤ ᱯᱮ ᱠᱩᱥᱤᱭᱟᱜᱼᱟ ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱵᱟᱭ ᱵᱟᱭ, ᱡᱚᱦᱟᱨ ᱜᱮ᱾ ᱵᱟᱭ ᱵᱟᱭ᱾